ᱡᱚᱦᱟᱨ ᱜᱮ ᱜᱟᱛᱮ ᱠᱚ, ᱟᱯᱮ ᱥᱟᱱᱟᱢ ᱠᱚ ᱤᱧᱟᱹᱜ ᱭᱩᱴᱩᱵᱽ ᱪᱮᱱᱮᱞ ᱥᱚᱧᱡᱚᱭ ᱫᱟ ᱵᱞᱚᱜ ᱥᱮᱫ ᱠᱷᱚᱱ ᱥᱟᱹᱜᱩᱱ ᱫᱟᱨᱟᱢ᱾ ᱟᱥᱚᱜ ᱠᱟᱹᱱᱟᱹᱧ ᱟᱯᱮ ᱯᱮ ᱢᱚᱡᱽ ᱜᱮᱭᱟ ᱟᱨ ᱤᱧ ᱦᱚᱸᱧ ᱱᱟᱯᱟᱭ ᱜᱮᱭᱟ᱾ ᱟᱫᱚ ᱛᱮᱦᱮᱧ ᱫᱚ ᱵᱷᱤᱰᱤᱭᱳ ᱵᱮᱱᱟᱣ ᱨᱮᱱᱟᱜ ᱢᱮᱱ ᱢᱟᱠᱥᱚᱫ ᱫᱚ ᱢᱤᱫᱴᱮᱡ ᱜᱮ ᱡᱮ ᱡᱷᱟᱲᱠᱷᱚᱸᱰ ᱨᱮᱫᱚ ᱥᱣᱟᱥᱛᱷᱭᱚ ᱥᱩᱨᱚᱠᱥᱟ ᱥᱚᱯᱛᱟᱦ ᱵᱟᱠᱚ ᱢᱮᱛᱟᱜ ᱠᱟᱱ, ᱥᱮ ᱛᱤᱥᱨᱟ ᱞᱚᱠᱰᱟᱣᱩᱱ ᱫᱚ 16 ᱠᱷᱚᱡ 27 ᱫᱷᱟᱹᱵᱤᱡ ᱟᱨᱠᱚ ᱵᱟᱲᱦᱟᱣ ᱠᱟᱫᱟ᱾ ᱟᱫᱚ ᱱᱤᱭᱟᱹ ᱞᱚᱠᱰᱟᱣᱩᱱ ᱨᱮ ᱪᱮᱫ ᱪᱮᱫ ᱠᱚ ᱱᱟᱣᱟ ᱨᱮᱥᱴᱨᱤᱠᱥᱚᱱ ᱢᱮᱱᱟᱜᱼᱟ ᱥᱮ ᱨᱮᱥᱴᱨᱤᱠᱥᱚᱱ ᱠᱚ ᱵᱟᱲᱦᱟᱣ ᱠᱟᱫᱟ ᱥᱚᱨᱠᱟᱨ ᱫᱣᱟᱨᱟ, ᱟᱫᱚ ᱚᱱᱟ ᱞᱟᱹᱜᱤᱫ ᱱᱟᱥᱮᱱᱟᱜ ᱜᱟᱞᱢᱟᱨᱟᱣ ᱥᱮ ᱟᱯᱮ ᱠᱚ ᱞᱟᱹᱭ ᱥᱮᱯᱮ ᱵᱟᱲᱟᱭ ᱜᱮᱭᱟ, ᱟᱫᱚ ᱮᱱᱦᱚᱸ ᱚᱠᱚᱭ ᱯᱟᱥᱮᱡ ᱵᱟᱯᱮ ᱵᱟᱲᱟᱭᱟ, ᱟᱫᱚ ᱱᱟᱥᱮᱱᱟᱜ ᱡᱟᱱᱠᱟᱨᱤ ᱮᱢᱟᱧ ᱢᱮᱱᱫᱟ᱾ ᱟᱫᱚ ᱚᱠᱚᱭ ᱠᱚ ᱤᱧᱟᱹᱜ ᱪᱮᱱᱮᱞ ᱯᱮ ᱱᱟᱣᱟ ᱜᱮᱭᱟ, ᱛᱚ ᱩᱥᱟᱹᱨᱟ ᱛᱮ ᱤᱧᱟᱹᱜ ᱪᱮᱱᱮᱞ ᱥᱟᱵᱥᱠᱨᱟᱭᱤᱵ ᱯᱮ ᱟᱨ ᱚᱱᱟ ᱵᱮᱞ ᱟᱭᱠᱚᱱ ᱦᱚᱸ ᱫᱟᱵᱟᱣ ᱯᱮ, ᱛᱟᱠᱤ ᱤᱧᱟᱹᱜ ᱱᱟᱣᱟ ᱱᱟᱣᱟ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱥᱟᱢᱟᱝ ᱨᱮ ᱦᱤᱡᱩᱜ ᱟᱨ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱛᱚᱵᱮ ᱫᱮᱞᱟ ᱛᱚᱵᱮ ᱵᱤᱱᱟ ᱵᱤᱞᱚᱢ ᱛᱮ ᱱᱚᱣᱟ ᱵᱷᱤᱰᱤᱭᱳ ᱵᱚ ᱮᱦᱚᱵ ᱠᱟᱜ ᱞᱮᱜᱮ᱾ ᱱᱳᱴᱤᱯᱷᱤᱠᱮᱥᱚᱱ ᱚᱠᱟ ᱱᱟᱣᱟ ᱩᱰᱩᱝ ᱠᱟᱱ, ᱚᱱᱟ ᱨᱮᱱᱟᱜ ᱱᱤᱭᱟᱹ ᱢᱤᱫᱴᱮᱡ ᱩᱫᱩᱜ ᱟᱯᱮ ᱠᱟᱱᱟ᱾ ᱱᱤᱭᱟᱹ ᱫᱚ 13/5/2021 ᱠᱷᱚᱡ 27/5/2021 ᱫᱷᱟᱹᱵᱤᱡ ᱱᱤᱭᱟᱹ ᱚᱱᱟ ᱞᱟᱹᱜᱩ ᱛᱟᱦᱮᱱᱟ᱾ ᱟᱫᱚ ᱱᱚᱜᱼᱚᱭ 13/5/2021 ᱠᱷᱚᱡ 27/5/2021 ᱫᱷᱟᱹᱵᱤᱡ ᱱᱤᱭᱟᱹ ᱠᱚ ᱵᱟᱲᱦᱟᱣ ᱠᱟᱫᱟ᱾ ᱟᱫᱚ ᱢᱮᱱ ᱫᱚᱵᱚ ᱧᱮᱞᱟ ᱚᱠᱟ ᱠᱚ ᱨᱮᱥᱴᱨᱤᱠᱥᱚᱱ ᱟᱨ ᱠᱚ ᱵᱟᱲᱦᱟᱣ ᱠᱟᱫᱟ, ᱟᱨ ᱡᱚ ᱞᱟᱦᱟ ᱠᱚ ᱪᱮᱫ, ᱚᱠᱟ ᱠᱚ ᱪᱟᱞᱟᱜ ᱠᱟᱱ ᱛᱟᱦᱮᱸᱫ ᱯᱨᱚᱛᱤᱵᱚᱱᱫᱷ, ᱥᱮ ᱚᱱᱟ ᱢᱟᱛᱮ ᱢᱮᱱᱟᱜ ᱜᱮ, ᱟᱫᱚ ᱪᱮᱫ ᱠᱚ ᱮᱠᱥᱴᱨᱟ ᱟᱨ ᱠᱚ ᱤᱭᱟᱹ ᱠᱟᱫᱟ, ᱟᱫᱚ ᱚᱱᱟ ᱠᱚ ᱢᱮᱱ ᱫᱚᱵᱚ ᱧᱮᱞᱟ᱾ ᱡᱮᱭᱥᱮ ᱱᱚᱜᱼᱚᱭ ᱱᱤᱭᱟᱹ ᱵᱚᱱ ᱧᱮᱞ ᱫᱟᱲᱮᱭᱟᱜᱼᱟ, ᱱᱚᱜᱼᱚᱭ ᱚᱠᱟ ᱠᱚ ᱱᱤᱭᱟᱹ ᱠᱚ ᱡᱚ ᱨᱮᱥᱴᱨᱤᱠᱥᱚᱱ ᱠᱚ ᱵᱟᱲᱦᱟᱣ ᱠᱟᱫᱟ ᱥᱮ ᱠᱚ ᱞᱟᱜᱟᱣ ᱠᱟᱫᱟ, ᱚᱱᱟ ᱫᱚ 6 ᱵᱟᱡᱮ, 16/5/2021 ᱠᱷᱚᱱ ᱱᱤᱭᱟᱹ ᱞᱟᱹᱜᱩᱜᱼᱟ᱾ ᱟᱫᱚ ᱱᱤᱭᱟᱹ ᱫᱚ ᱡᱚᱛᱚ ᱠᱷᱚᱱ ᱢᱮᱱ ᱤᱢᱯᱚᱨᱴᱮᱱᱴ ᱡᱤᱱᱤᱥ ᱫᱚ ᱪᱮᱫ ᱠᱟᱱᱟ, ᱡᱮ ᱵᱚᱞᱮ ᱵᱟᱥ ᱨᱮᱱᱟᱜ ᱯᱚᱨᱤᱪᱟᱞᱚᱱ, ᱵᱟᱥ ᱨᱮᱱᱟᱜ ᱟᱣᱟᱜᱚᱢᱚᱱ ᱜᱚᱴᱟ ᱜᱮ ᱵᱚᱱᱫ ᱟᱠᱟᱱᱟ, ᱡᱮᱭᱥᱮ ᱠᱤ ᱵᱚᱱᱫ ᱟᱠᱚ, ᱡᱮᱭᱥᱮ ᱡᱟᱦᱟᱸ ᱛᱮᱜᱮ ᱯᱮ ᱪᱟᱞᱟᱜᱼᱟ, ᱛᱚᱵᱮ ᱵᱟᱥ ᱵᱚᱱᱫ ᱜᱮ ᱛᱟᱦᱮᱱᱟ᱾ ᱟᱫᱚ ᱛᱚᱵᱮ ᱡᱩᱫᱤ ᱟᱯᱱᱟᱨᱟᱜ ᱜᱟᱹᱰᱤ ᱛᱟᱦᱮᱱ ᱠᱷᱟᱡ, ᱛᱚ ᱚᱱᱟᱛᱮ ᱦᱟᱱᱛᱮ ᱱᱟᱛᱮ ᱪᱟᱞᱟᱜ ᱞᱟᱹᱜᱤᱫ ᱦᱚᱸ ᱯᱟᱥ ᱵᱮᱱᱟᱣ ᱦᱩᱭᱩᱜᱼᱟ᱾ ᱟᱫᱚ ᱚᱱᱟ ᱯᱟᱥ ᱵᱮᱱᱟᱣ ᱠᱟᱛᱮ ᱜᱮ ᱟᱵᱚ ᱪᱟᱞᱟᱣ ᱫᱟᱲᱮᱭᱟᱜᱼᱟ᱾ ᱢᱟᱱᱮ ᱡᱩᱫᱤ ᱡᱟᱦᱟᱸᱭ ᱯᱟᱨᱥᱚᱱᱟᱞ ᱜᱟᱹᱰᱤ ᱛᱮ ᱢᱤᱫ ᱡᱮᱞᱟ ᱠᱷᱚᱱ ᱮᱴᱟᱜ ᱡᱮᱞᱟ ᱥᱮ ᱡᱮᱞᱟ ᱠᱮ ᱟᱱᱫᱟᱨ ᱦᱚᱸ, ᱡᱮᱞᱟ ᱟᱱᱫᱟᱨ, ᱵᱷᱤᱛᱨᱤ ᱨᱮᱦᱚᱸ ᱵᱚ ᱦᱟᱱᱛᱮ ᱱᱟᱛᱮ ᱡᱟᱦᱟᱱᱟᱜ ᱡᱟᱹᱨᱩᱲ ᱞᱟᱹᱜᱤᱫ ᱵᱚ ᱪᱟᱞᱟᱜᱼᱟ, ᱛᱚᱵᱮ ᱫᱚ ᱟᱵᱚ ᱫᱚ ᱯᱟᱥ ᱚᱱᱟ ᱵᱮᱱᱟᱣ ᱦᱩᱭᱩᱜ ᱛᱟᱵᱚᱱᱟ᱾ ᱟᱨ ᱱᱤᱭᱟᱹ ᱯᱟᱥ ᱫᱚ ᱡᱷᱟᱲᱠᱷᱚᱸᱰ ᱜᱚᱵᱷᱚᱨᱱᱢᱮᱱᱴ ᱨᱮᱱᱟᱜ ᱥᱟᱭᱤᱴ ᱢᱮᱱᱟᱜᱼᱟ, epassjharkhand.nic.in, ᱚᱱᱟ ᱨᱮᱵᱚᱱ ᱧᱮᱞ ᱫᱟᱲᱮᱭᱟᱜᱼᱟ, epassjharkhand.nic.in᱾ ᱟᱨ ᱱᱤᱭᱟᱹ ᱨᱮ ᱟᱯᱱᱟᱨᱟᱜ ᱰᱤᱴᱮᱞ ᱚᱱᱟᱨᱮ ᱯᱮᱨᱮᱡ ᱠᱟᱛᱮ ᱚᱱᱟ ᱯᱟᱥ ᱫᱚ ᱚᱱᱟ ᱵᱮᱱᱟᱣ ᱫᱟᱲᱮᱭᱟᱜᱼᱟ᱾ ᱟᱫᱚ ᱱᱤᱭᱟᱹ ᱯᱟᱥ ᱪᱮᱫ ᱞᱮᱠᱟ ᱵᱮᱱᱟᱜᱼᱟ, ᱚᱱᱟᱧ ᱞᱟᱹᱭ ᱟᱵᱚᱱᱟ ᱛᱟᱭᱚᱢ ᱛᱮ᱾ ᱟᱫᱚ ᱫᱮᱞᱟ ᱵᱚᱱ ᱧᱮᱞ ᱠᱟᱜ ᱞᱮᱜᱮ ᱟᱨᱦᱚᱸ ᱪᱮᱫ ᱠᱚ ᱨᱮᱥᱴᱨᱤᱠᱥᱚᱱ ᱢᱮᱱᱟᱜᱼᱟ᱾ ᱟᱨ ᱤᱱᱟᱹ ᱠᱟᱛᱮ ᱟᱨ ᱵᱚᱱ ᱧᱮᱞᱟ ᱡᱮ ᱡᱮᱭᱥᱮ ᱚᱠᱚᱭᱟᱜ ᱢᱮᱰᱤᱠᱮᱞ ᱯᱟᱨᱯᱟᱥ ᱢᱮᱱᱟᱜᱼᱟ, ᱢᱮᱰᱤᱠᱮᱞ ᱯᱟᱨᱯᱟᱥ ᱞᱟᱹᱜᱤᱫ ᱫᱚ ᱯᱟᱥ ᱡᱟᱹᱨᱩᱲ ᱵᱚᱱᱟ᱾ ᱢᱮᱰᱤᱠᱮᱞ ᱯᱟᱨᱯᱟᱥ ᱥᱮ ᱚᱱᱛᱤᱢ ᱭᱟᱛᱨᱟ ᱥᱚᱢᱚᱭ, ᱢᱚᱛᱞᱚᱵ ᱚᱠᱚᱭ ᱫᱚ ᱞᱟᱥᱴ ᱨᱟᱭᱤᱴ ᱠᱚ ᱢᱮᱛᱟᱜᱼᱟ ᱤᱝᱞᱤᱥ ᱛᱮ, ᱚᱱᱛᱤᱢ ᱭᱟᱛᱨᱟ ᱜᱷᱟᱹᱲᱤᱡ ᱫᱚ ᱚᱱᱟ ᱞᱟᱹᱜᱤᱫ ᱦᱚᱸ ᱯᱟᱥ ᱵᱟᱝ ᱡᱟᱹᱨᱩᱲᱟ᱾ ᱤᱱᱟᱹ ᱠᱟᱛᱮ ᱤᱱᱴᱟᱨ ᱥᱴᱮᱴ, ᱨᱟᱡᱽ ᱵᱟᱦᱨᱮ ᱥᱮ ᱨᱟᱡᱽ ᱵᱷᱤᱛᱨᱤ ᱨᱮᱦᱚᱸ ᱵᱟᱥ ᱨᱮᱱᱟᱜ ᱯᱚᱨᱤᱪᱟᱞᱚᱱ ᱠᱚ ᱵᱚᱱᱫ ᱠᱟᱜ ᱜᱮᱭᱟ᱾ ᱟᱨ ᱡᱮᱭᱥᱮ ᱟᱨ ᱤᱱᱟᱹ ᱠᱟᱛᱮ ᱵᱟᱯᱞᱟ ᱵᱤᱦᱟᱹ ᱡᱩᱫᱤ ᱡᱟᱦᱟᱸᱭ ᱠᱚ ᱢᱮᱱᱮᱫ ᱠᱷᱟᱱ, ᱛᱚ ᱚᱱᱟ ᱨᱮᱦᱚᱸ ᱨᱮᱥᱴᱨᱤᱠᱥᱚᱱ ᱠᱚ ᱵᱟᱲᱦᱟᱣ ᱠᱟᱫᱟ᱾ ᱟᱨ ᱴᱳᱴᱟᱞ ᱥᱚᱝᱠᱷᱭᱟ ᱛᱚ ᱢᱟᱛᱨᱚ 11 ᱴᱤ ᱠᱚ ᱮᱞᱟᱣ ᱠᱟᱫᱟ᱾ 11 ᱢᱮᱢᱵᱟᱨ ᱵᱚ ᱛᱟᱦᱮᱸ ᱠᱟᱛᱮ ᱟᱵᱚ ᱵᱟᱯᱞᱟ ᱵᱚ ᱵᱟᱯᱞᱟ ᱫᱟᱲᱮᱭᱟᱜᱼᱟ᱾ ᱟᱨ ᱤᱱᱟᱹ ᱠᱟᱛᱮ ᱡᱮᱭᱥᱮ ᱨᱟᱡᱽ ᱠᱷᱚᱱ ᱵᱟᱦᱨᱮ ᱚᱠᱚᱭ ᱦᱤᱡᱩᱜ ᱠᱟᱱᱟ, ᱨᱟᱡᱽ ᱠᱷᱚᱱ ᱵᱟᱦᱨᱮ ᱠᱷᱚᱱ ᱚᱠᱚᱭ ᱠᱚ ᱦᱤᱡᱩᱜ ᱠᱟᱱᱟ, ᱨᱟᱡᱽ ᱠᱷᱚᱱ ᱵᱟᱦᱨᱮ, ᱡᱮᱭᱥᱮ ᱡᱷᱟᱲᱠᱷᱚᱸᱰ ᱠᱷᱚᱱ ᱵᱟᱦᱨᱮ ᱠᱷᱚᱱ ᱡᱟᱦᱟᱸᱭ ᱨᱮᱞ ᱫᱣᱟᱨᱟ ᱥᱮ ᱴᱨᱮᱱ ᱫᱣᱟᱨᱟ ᱡᱩᱫᱤ ᱡᱷᱟᱲᱠᱷᱚᱸᱰ ᱠᱚ ᱦᱤᱡᱩᱜ ᱠᱟᱱᱟ, ᱛᱚ ᱩᱱᱠᱩ ᱫᱚ ᱢᱤᱫᱴᱮᱡ ᱡᱷᱟᱲᱠᱷᱚᱸᱰ ᱴᱨᱟᱵᱷᱮᱞ ᱥᱟᱭᱤᱴ ᱠᱚ ᱮᱢ ᱠᱟᱫᱟ᱾ ᱚᱱᱟ ᱫᱚ ᱦᱩᱭᱩᱜ ᱠᱟᱱᱟ jharkhandtravel.nic.in᱾ ᱚᱱᱟᱨᱮ ᱟᱯᱱᱟᱨᱟᱜ ᱵᱟᱭᱳᱰᱟᱴᱟ ᱨᱮᱡᱤᱥᱴᱨᱮᱥᱚᱱ ᱡᱟᱹᱨᱩᱲ ᱜᱮᱭᱟ᱾ ᱡᱩᱫᱤ ᱵᱟᱦᱨᱮ ᱠᱷᱚᱡ, ᱚᱠᱚᱭ ᱫᱚ ᱡᱷᱟᱲᱠᱷᱚᱸᱰ ᱠᱷᱚᱡ ᱵᱟᱦᱨᱮ, ᱱᱚᱰᱮ ᱡᱷᱟᱲᱠᱷᱚᱸᱰ ᱠᱷᱚᱡ ᱵᱟᱦᱨᱮ ᱠᱷᱚᱡ ᱡᱷᱟᱲᱠᱷᱚᱸᱰ ᱠᱚ ᱦᱤᱡᱩᱜ ᱠᱟᱱᱟ ᱵᱟᱭ ᱯᱞᱮᱱ ᱫᱣᱟᱨᱟ ᱭᱟ ᱛᱚ ᱴᱨᱮᱱ ᱫᱣᱟᱨᱟ, ᱛᱚ jharkhandtravel.nic.in ᱨᱮ ᱟᱯᱱᱟᱨᱟᱜ ᱨᱮᱡᱤᱥᱴᱨᱮᱥᱚᱱ ᱡᱟᱹᱨᱩᱲ ᱜᱮᱭᱟ᱾ ᱟᱨ ᱡᱩᱫᱤ ᱟᱨ ᱤᱱᱟᱹ ᱠᱟᱛᱮ ᱱᱚᱰᱮ ᱦᱮᱡ ᱠᱟᱛᱮ 7 ᱫᱤᱱ ᱨᱮᱱᱟᱜ ᱦᱳᱢ ᱠᱳᱣᱟᱨᱮᱱᱴᱟᱭᱤᱱ, 7 ᱫᱤᱱ ᱨᱮᱱᱟᱜ ᱦᱳᱢ ᱠᱳᱣᱟᱨᱮᱱᱴᱟᱭᱤᱱ ᱦᱚᱸ ᱡᱟᱹᱨᱩᱲ ᱜᱮᱭᱟ᱾ ᱡᱩᱫᱤ ᱡᱷᱟᱲᱠᱷᱚᱸᱰ ᱠᱷᱚᱱ ᱵᱟᱦᱨᱮ ᱠᱷᱚᱱ ᱡᱟᱦᱟᱸᱭ ᱵᱚ ᱦᱤᱡᱩᱜ ᱠᱟᱱᱟ, ᱛᱚᱵᱮ 7 ᱫᱤᱱ ᱨᱮᱱᱟᱜ ᱦᱳᱢ ᱠᱳᱣᱟᱨᱮᱱᱴᱟᱭᱤᱱ, ᱢᱤᱫ ᱦᱟᱯᱛᱟ ᱫᱚ ᱚᱲᱟᱜ ᱨᱮᱜᱮ ᱛᱟᱦᱮᱱ ᱦᱩᱭᱩᱜ ᱛᱟᱵᱚᱱᱟ᱾ ᱚᱱᱟ ᱫᱚ ᱤᱱᱟᱹ ᱠᱟᱛᱮ ᱴᱷᱤᱠ ᱜᱮᱭᱟ, ᱤᱱᱟᱹ ᱠᱟᱛᱮ ᱫᱮᱞᱟ ᱛᱚᱵᱮ ᱵᱚᱱ ᱧᱮᱞᱟ ᱡᱮ ᱚᱱᱟ ᱤ-ᱯᱟᱥ ᱫᱚ, ᱤ-ᱯᱟᱥ ᱪᱮᱫ ᱞᱮᱠᱟ, epassjharkhand.nic.in, ᱴᱷᱤᱠ ᱜᱮᱭᱟ᱾ ᱤᱱᱟᱹ ᱴᱟᱭᱤᱯ ᱠᱟᱛᱮ ᱟᱫᱚ ᱪᱮᱫ ᱠᱚ ᱦᱤᱡᱩᱜ ᱠᱟᱱᱟ, ᱯᱮᱡᱽ ᱨᱮᱵᱚᱱ ᱧᱮᱞᱟ᱾ ᱯᱮᱡᱽ ᱨᱮᱫᱚ ᱦᱤᱡᱩᱜ ᱠᱟᱱᱟ ᱚᱸᱰᱮ ᱞᱚᱜᱤᱱ, ᱞᱚᱜᱤᱱ ᱨᱮ enter mobile number, mobile number ᱚᱠᱟ ᱢᱮᱱᱟᱜ ᱛᱟᱵᱚᱱᱟ, ᱚᱱᱟ ᱚᱸᱰᱮ ᱟᱵᱚ ᱯᱮᱨᱮᱡ ᱦᱩᱭᱩᱜ ᱛᱟᱵᱚᱱᱟ ᱢᱳᱵᱟᱭᱤᱞ ᱱᱟᱢᱵᱟᱨ᱾ ᱤᱱᱟᱹ ᱠᱟᱛᱮ enter password here, ᱟᱫᱚ ᱯᱟᱥᱣᱟᱨᱰ, ᱢᱳᱵᱟᱭᱤᱞ ᱱᱟᱢᱵᱟᱨ ᱟᱨ ᱯᱟᱥᱣᱟᱨᱰ ᱰᱟᱞᱟᱣ ᱦᱩᱭᱩᱜ ᱛᱟᱵᱚᱱᱟ᱾ ᱟᱫᱚ ᱢᱮᱱᱠᱷᱟᱱ ᱚᱱᱟ ᱠᱚ ᱞᱟᱦᱟᱨᱮ ᱟᱵᱚ ᱨᱮᱡᱤᱥᱴᱨᱮᱥᱚᱱ ᱦᱩᱭᱩᱜ ᱛᱟᱵᱚᱱᱟ᱾ ᱱᱚᱸᱰᱮ ᱠᱚ ᱚᱞ ᱠᱟᱫᱟ ᱨᱮᱡᱤᱥᱴᱟᱨ ᱦᱤᱭᱟᱨ, ᱨᱮᱡᱤᱥᱴᱟᱨ ᱦᱤᱭᱟᱨ᱾ ᱟᱫᱚ ᱚᱸᱰᱮ ᱨᱮᱡᱤᱥᱴᱟᱨ ᱦᱤᱭᱟᱨ ᱠᱚ ᱚᱞ ᱠᱟᱫᱟ, ᱴᱷᱤᱠ ᱜᱮᱭᱟ᱾ ᱟᱵᱚ ᱛᱚᱵᱮ ᱨᱮᱡᱤᱥᱴᱨᱮᱥᱚᱱ ᱦᱩᱭᱩᱜ ᱛᱟᱵᱚᱱᱟ, ᱤᱱᱟᱹ ᱵᱟᱫᱽ ᱜᱮ ᱞᱟᱦᱟ ᱥᱮᱫ ᱚᱱᱟ ᱨᱮᱱᱟᱜ ᱯᱟᱥᱣᱟᱨᱰ ᱵᱮᱱᱟᱣ ᱠᱟᱛᱮ ᱛᱟᱭᱚᱢ ᱫᱚᱵᱚ ᱞᱚᱜᱤᱱ ᱫᱟᱲᱮᱭᱟᱜᱼᱟ, ᱴᱷᱤᱠ ᱜᱮᱭᱟ᱾ ᱟᱫᱚ ᱨᱮᱡᱤᱥᱴᱟᱨ ᱞᱟᱹᱜᱤᱫ ᱟᱵᱚ ᱞᱟᱦᱟᱨᱮ ᱱᱚᱰᱮ ᱠᱞᱤᱠᱟ ᱨᱮᱡᱤᱥᱴᱟᱨ ᱦᱤᱭᱟᱨ, ᱴᱷᱤᱠ ᱜᱮᱭᱟ᱾ Use valid mobile number, mobile number ᱵᱚ ᱰᱟᱞᱟᱣᱟ, ᱴᱷᱤᱠ ᱜᱮᱭᱟ᱾ ᱡᱮᱭᱥᱮ ᱤᱧ ᱢᱳᱵᱟᱭᱤᱞ ᱱᱟᱢᱵᱟᱨ ᱵᱟᱨ ᱫᱚᱢ ᱰᱟᱞᱟᱣ ᱦᱩᱭᱩᱜᱼᱟ, ᱴᱷᱤᱠ ᱜᱮᱭᱟ᱾ ᱢᱤᱫ ᱫᱚᱢ ᱢᱳᱵᱟᱭᱤᱞ ᱱᱟᱢᱵᱟᱨ ᱰᱟᱞᱟᱣ, ᱯᱷᱤᱨ ᱤᱱᱟᱹ ᱠᱟᱛᱮ ᱢᱤᱫ ᱫᱚᱢ ᱰᱟᱞᱟᱣ ᱠᱟᱛᱮ ᱯᱷᱤᱨ ᱠᱚ ᱢᱮᱱᱟ ᱠᱚᱱᱯᱷᱟᱨᱢ ᱢᱳᱵᱟᱭᱤᱞ ᱱᱟᱢᱵᱟᱨ, ᱮᱠᱫᱚᱢ ᱢᱳᱵᱟᱭᱤᱞ ᱱᱟᱢᱵᱟᱨ ᱵᱟᱨ ᱫᱚᱢ ᱰᱟᱞᱟᱣ ᱦᱩᱭᱩᱜᱼᱟ, ᱴᱷᱤᱠ ᱜᱮᱭᱟ᱾ ᱵᱟᱨ ᱫᱷᱟᱣ ᱢᱳᱵᱟᱭᱤᱞ ᱱᱟᱢᱵᱟᱨ ᱰᱟᱞᱟᱣ ᱠᱮᱫᱟ, ᱤᱱᱟᱹ ᱵᱟᱫᱽ ᱠᱚ ᱢᱮᱱᱟ ᱯᱟᱥᱣᱟᱨᱰ ᱠᱨᱤᱭᱮᱴ ᱢᱮ, ᱴᱷᱤᱠ ᱜᱮᱭᱟ᱾ ᱯᱟᱥᱣᱟᱨᱰ ᱫᱚ ᱢᱤᱱᱤᱢᱟᱢ ᱪᱷᱚᱴᱤ ᱠᱮᱨᱮᱠᱴᱟᱨ ᱛᱟᱦᱮᱱ ᱡᱟᱹᱨᱩᱲᱟ, ᱴᱷᱤᱠ ᱜᱮᱭᱟ᱾ ᱢᱤᱱᱤᱢᱟᱢ ᱪᱷᱚᱴᱤ ᱠᱮᱨᱮᱠᱴᱟᱨ ᱛᱟᱦᱮᱱ ᱡᱟᱹᱨᱩᱲᱟ᱾ ᱚᱱᱟᱨᱮ ᱢᱤᱫᱴᱮᱡ ᱫᱚ ᱠᱮᱯᱤᱴᱟᱞ, ᱢᱤᱫᱴᱮᱡ ᱫᱚ ᱥᱢᱚᱞ, ᱢᱤᱫᱴᱮᱡ ᱫᱚ ᱱᱟᱢᱵᱟᱨ ᱮᱴᱞᱤᱥᱴ, ᱟᱨ ᱢᱤᱫᱴᱮᱡ ᱫᱚ ᱥᱯᱮᱥᱟᱞ ᱠᱮᱨᱮᱠᱴᱟᱨ, ᱴᱷᱤᱠ ᱜᱮᱭᱟ᱾ ᱟᱫᱚ ᱚᱱᱟ ᱫᱚ ᱪᱮᱫ ᱠᱚ ᱥᱚᱵᱥᱮ ᱟᱥᱟᱱ ᱛᱟᱹᱨᱤᱠᱟ ᱪᱮᱫ ᱠᱟᱱᱟ, ᱡᱮᱭᱥᱮ ᱟᱵᱚᱣᱟᱜ ᱯᱟᱹᱨᱤᱥ ᱪᱮᱫ ᱠᱟᱱᱟ, ᱴᱟᱭᱴᱮᱞ ᱪᱮᱫ ᱠᱟᱱᱟ, ᱚᱱᱟ ᱨᱮᱱᱟᱜ ᱯᱟᱦᱞᱟ ᱚᱠᱠᱷᱚᱨ, ᱯᱟᱦᱞᱟ ᱚᱠᱠᱷᱚᱨ ᱠᱮᱯᱤᱴᱟᱞ ᱛᱮᱵᱚ ᱤᱭᱟᱹᱭᱟ, ᱤᱱᱟᱹ ᱠᱟᱛᱮ ᱵᱟᱹᱠᱤ ᱚᱠᱠᱷᱚᱨ ᱫᱚ ᱥᱢᱚᱞ ᱛᱮ, ᱤᱱᱟᱹ ᱵᱟᱫᱽ ᱞᱟᱥᱴ ᱨᱮ 123 ᱮᱴ ᱫᱟ ᱨᱮᱴ, ᱴᱷᱤᱠ ᱜᱮᱭᱟ, ᱭᱟ ᱛᱚ 12 ᱮᱴ ᱫᱟ ᱨᱮᱴ᱾ ᱛᱚ ᱥᱯᱮᱥᱟᱞ ᱠᱮᱨᱮᱠᱴᱟᱨ ᱦᱚᱸ ᱧᱟᱢᱚᱜᱼᱟ, ᱱᱟᱢᱵᱟᱨ ᱦᱚᱸ ᱧᱟᱢᱚᱜᱼᱟ, ᱥᱢᱚᱞ ᱞᱮᱴᱟᱨ ᱦᱚᱸ ᱧᱟᱢᱚᱜᱼᱟ, ᱟᱨ ᱠᱮᱯᱤᱴᱟᱞ ᱞᱮᱴᱟᱨ ᱦᱚᱸ, ᱴᱷᱤᱠ ᱜᱮᱭᱟ᱾ ᱡᱮᱭᱥᱮ ᱚᱱᱟᱧ ᱫᱟᱵᱟᱣᱟ, ᱤᱧᱟᱹᱜ ᱴᱟᱭᱴᱮᱞ ᱛᱟᱦᱮᱸ ᱠᱟᱱᱟ ᱦᱟᱸᱥᱫᱟ ᱛᱟᱦᱮᱸ ᱠᱟᱱᱟ, ᱟᱫᱚ HANSDAK123@। ᱮᱱᱛᱮ ᱟᱫᱚ ᱱᱚᱛᱮ ᱥᱯᱮᱥᱟᱞ ᱠᱮᱨᱮᱠᱴᱟᱨ ᱦᱩᱭᱱᱟ, ᱱᱟᱢᱵᱟᱨ ᱦᱩᱭᱱᱟ, ᱠᱮᱯᱤᱴᱟᱞ ᱞᱮᱴᱟᱨ ᱦᱚᱸ ᱥᱢᱚᱞ ᱞᱮᱴᱟᱨ ᱦᱩᱭᱱᱟ᱾ ᱛᱚ ᱦᱩᱭᱱᱟ, ᱤᱱᱟᱹ ᱠᱟᱛᱮ ᱚᱱᱟ ᱵᱚ ᱥᱟᱵᱢᱤᱴᱟ᱾ ᱤᱱᱟᱹ ᱠᱟᱛᱮ ᱱᱚᱰᱮ ᱥᱟᱵᱢᱤᱴ ᱦᱩᱭᱩᱜᱼᱟ, ᱴᱷᱤᱠ ᱜᱮᱭᱟ, ᱥᱟᱵᱢᱤᱴ ᱦᱩᱭᱩᱜᱼᱟ᱾ ᱟᱫᱚ ᱠᱚ ᱢᱮᱱ ᱠᱮᱫᱟ ᱯᱟᱥᱣᱟᱨᱰ ᱯᱚᱞᱤᱥᱤ ᱢᱤᱥᱢᱮᱪ᱾ ᱞᱟᱦᱟ ᱫᱚ ᱮᱠᱪᱩᱭᱮᱞᱤ ᱱᱤᱭᱟᱹ ᱫᱚ ᱯᱟᱥᱣᱟᱨᱰ ᱵᱟᱝ ᱢᱤᱥᱢᱮᱪ ᱞᱮᱱ ᱛᱤᱧᱟᱹ᱾ ᱟᱫᱚ ᱚᱱᱟᱛᱮ ᱮᱴᱟᱜ ᱯᱟᱥᱣᱟᱨᱰ ᱤᱧ ᱠᱨᱤᱭᱮᱴ ᱠᱮᱫᱟ᱾ ᱟᱫᱚ ᱱᱤᱭᱟᱹ ᱫᱚᱭ ᱦᱟᱛᱟᱣ ᱠᱮᱫᱟ᱾ ᱟᱫᱚ ᱱᱚᱰᱮ ᱪᱮᱫ ᱠᱚ ᱚᱞ ᱠᱮᱫᱟ? ᱤᱭᱩᱡᱟᱨ ᱯᱨᱚᱯᱷᱟᱭᱤᱞ᱾ ᱟᱫᱚ ᱚᱸᱰᱮ ᱚᱞ ᱠᱟᱱᱟ 21% ᱜᱮ ᱤᱭᱟᱹ ᱫᱚ ᱯᱷᱩᱞᱯᱷᱤᱞ ᱠᱟᱱᱟ᱾ ᱟᱫᱚ ᱱᱚᱰᱮ ᱯᱮᱭᱟ ᱰᱤᱴᱮᱞ ᱢᱮᱱᱟᱜᱼᱟ᱾ ᱮᱦᱚᱵ ᱨᱮᱫᱚ ᱯᱟᱨᱥᱚᱱᱟᱞ ᱰᱤᱴᱮᱞ, ᱚᱱᱟ ᱯᱮᱱᱰᱤᱝ ᱜᱮᱭᱟ᱾ ᱰᱚᱠᱩᱢᱮᱱᱴᱥ, ᱚᱱᱟ ᱦᱚᱸ ᱯᱮᱱᱰᱤᱝ ᱜᱮᱭᱟ᱾ ᱢᱳᱵᱟᱭᱤᱞ ᱵᱷᱮᱨᱤᱯᱷᱟᱭᱤᱰ, ᱚᱱᱟ ᱫᱚ ᱠᱚᱢᱯᱞᱤᱴ ᱜᱮᱭᱟ᱾ ᱢᱚᱛᱞᱚᱵ ᱢᱳᱵᱟᱭᱤᱞ ᱚᱠᱟ ᱱᱟᱢᱵᱟᱨ ᱤᱧ ᱮᱢ ᱠᱟᱫᱟ, ᱚᱱᱟ ᱫᱚ ᱵᱷᱮᱨᱤᱯᱷᱟᱭ ᱮᱱᱟ, ᱟᱫᱚ 1 ᱱᱟᱢᱵᱟᱨ ᱫᱚᱠᱚ ᱠᱚᱢᱯᱞᱤᱴ ᱠᱮᱫᱟ᱾ ᱟᱫᱚ ᱯᱟᱨᱥᱚᱱᱟᱞ ᱰᱤᱴᱮᱞ ᱨᱮ ᱟᱫᱚ ᱪᱮᱫ ᱠᱚ ᱢᱮᱱᱟᱜᱼᱟ, ᱚᱱᱟ ᱵᱚᱱ ᱧᱮᱞᱟ᱾